ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱦᱳᱭ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱰᱮ ᱵᱤᱴᱤ ᱟᱭᱳ ᱛᱤᱸᱜᱩ ᱟᱠᱟᱱᱟᱭ, ᱱᱚᱰᱮ ᱵᱤᱴᱤ ᱛᱤᱸᱜᱩ ᱟᱠᱟᱱᱟᱭ, ᱱᱚᱛᱮ ᱨᱮ ᱥᱟᱹᱠᱞᱟᱹ ᱵᱟᱹᱵᱩ ᱛᱟᱹᱠᱤᱱ ᱢᱮᱱᱟᱜ ᱠᱤᱱᱟ᱾ ᱵᱟᱭ ᱛᱤᱸᱜᱩ ᱟᱠᱟᱱᱟ, ᱩᱱᱤ ᱫᱚᱭ ᱦᱮᱧᱚ ᱟᱠᱟᱱᱟ᱾ ᱦᱮᱧᱚ ᱟᱠᱟᱱᱟ᱾ ᱟᱪᱪᱷᱟ, ᱛᱤᱸᱜᱩ ᱟᱠᱟᱱᱟᱧ ᱞᱟᱹᱭ ᱠᱮᱜᱼᱟ᱾ ᱟᱨ ᱛᱮᱦᱮᱧ ᱫᱚ ᱢᱤᱫᱴᱟᱝ ᱱᱟᱣᱟ ᱡᱤᱱᱤᱥ ᱞᱮ ᱧᱮᱞ ᱦᱚᱪᱚ ᱯᱮ ᱛᱟᱵᱚᱱᱟ᱾ ᱟᱨ ᱦᱳᱭ᱾ ᱚᱱᱟ ᱱᱟᱣᱟ ᱡᱤᱱᱤᱥ ᱫᱚ ᱦᱩᱭᱩᱜ ᱠᱟᱱᱟ, ᱱᱟᱣᱟ ᱥᱴᱩᱰᱤᱭᱳ ᱥᱮᱴᱟᱯ ᱵᱮᱱᱟᱣ ᱦᱩᱭᱩᱜ ᱠᱟᱱᱟ ᱪᱮᱛᱟᱱ ᱨᱮ᱾ ᱦᱳᱭ᱾ ᱚᱲᱟᱜ ᱪᱮᱛᱟᱱ ᱨᱮ ᱢᱤᱫᱴᱟᱝ ᱱᱟᱣᱟ ᱥᱴᱩᱰᱤᱭᱳ ᱥᱮᱴᱟᱯ ᱵᱮᱱᱟᱣ ᱦᱩᱭᱩᱜ ᱠᱟᱱᱟ, ᱠᱷᱟᱹᱞᱤ ᱟᱯᱮ ᱠᱚ ᱨᱟᱹᱥᱠᱟᱹ ᱦᱚᱪᱚ ᱵᱟᱠᱷᱨᱟ᱾ ᱚᱸᱰᱮ ᱡᱮᱢᱚᱱ ᱠᱟᱹᱢᱤ ᱠᱚ ᱥᱩᱨᱩᱠᱷᱩᱨᱩ ᱨᱮ ᱪᱟᱹᱞᱩᱜ ᱢᱟ, ᱵᱷᱟᱹᱜᱤ ᱛᱮ ᱪᱟᱹᱞᱩᱜ ᱢᱟ, ᱡᱮᱢᱚᱱ ᱥᱩᱴᱤᱝ ᱠᱟᱹᱢᱤ ᱠᱚ ᱴᱷᱤᱠ ᱥᱟᱺᱦᱤᱡ ᱜᱟᱱᱚᱜ ᱢᱟ, ᱮᱰᱤᱴᱤᱝ ᱠᱚ ᱴᱷᱤᱠ ᱥᱟᱺᱦᱤᱡ ᱦᱩᱭᱩᱜ ᱢᱟ, ᱚᱱᱟ ᱠᱷᱟᱹᱛᱤᱨ ᱢᱤᱫᱴᱟᱝ ᱵᱷᱮᱜᱟᱨ ᱛᱮ ᱢᱤᱫᱴᱟᱝ ᱨᱩᱢ ᱵᱮᱱᱟᱣ ᱦᱩᱭᱩᱜ ᱠᱟᱱᱟ᱾ ᱛᱚ ᱥᱴᱩᱰᱤᱭᱳ ᱥᱮᱴᱟᱯ ᱠᱷᱟᱹᱞᱤ ᱠᱷᱟᱥ ᱠᱚᱨᱮ ᱚᱱᱟ ᱫᱚ ᱤᱭᱩᱴᱩᱵᱽ ᱵᱟᱠᱷᱨᱟ ᱜᱮ᱾ ᱦᱳᱭ᱾ ᱤᱭᱩᱴᱩᱵᱽ, ᱟᱵᱚ BS entertainment ᱨᱮ ᱡᱟᱦᱟᱸ ᱛᱤᱱᱟᱹᱜ ᱜᱮ ᱯᱷᱮᱢᱤᱞᱤ ᱢᱮᱱᱟᱜ ᱵᱚᱱᱟ, ᱚᱱᱟ ᱥᱟᱞᱟᱜ ᱛᱮ ᱵᱟᱫ ᱵᱟᱹᱠᱤ ᱡᱟᱦᱟᱸᱭ ᱠᱚ ᱯᱷᱮᱢᱤᱞᱤ ᱵᱟᱹᱱᱩᱜ ᱠᱚᱣᱟ, ᱩᱱᱠᱩ ᱠᱚ ᱵᱟᱠᱷᱨᱟ ᱦᱚᱸ᱾ ᱪᱮᱫᱟᱜ ᱥᱮ ᱧᱮᱞ ᱢᱟ ᱡᱷᱚᱛᱚ ᱦᱚᱲ ᱜᱮᱵᱚᱱ ᱧᱮᱞ ᱫᱟᱲᱮᱭᱟᱜᱼᱟ ᱵᱷᱤᱰᱤᱭᱳ ᱢᱟ᱾ ᱤᱧ ᱡᱟᱦᱟᱸᱭ ᱵᱟᱠᱷᱨᱟ ᱜᱤᱧ ᱵᱮᱱᱟᱣ, ᱧᱮᱞ ᱢᱟ ᱡᱷᱚᱛᱚ ᱦᱚᱲ ᱜᱮᱵᱚᱱ ᱵᱮᱱᱟᱣ, ᱚᱱᱟ ᱥᱟᱞᱟᱜ ᱫᱚ ᱥᱚᱢᱯᱚᱨᱠᱚ ᱵᱟᱝᱟ᱾ ᱛᱚ ᱚᱱᱟ ᱠᱷᱟᱹᱛᱤᱨ, ᱛᱚ ᱟᱯᱮ ᱠᱚ ᱨᱟᱹᱥᱠᱟᱹ ᱦᱚᱪᱚ ᱵᱟᱠᱷᱨᱟ, ᱯᱷᱟᱭᱱᱟᱞ ᱠᱟᱛᱷᱟ ᱫᱚ ᱟᱯᱮ ᱠᱚ ᱨᱟᱹᱥᱠᱟᱹ ᱦᱚᱪᱚ ᱵᱟᱠᱷᱨᱟ ᱵᱮᱱᱟᱣ ᱦᱩᱭᱩᱜ ᱠᱟᱱᱟ᱾ ᱟᱨ ᱱᱚᱣᱟ ᱫᱚ ᱟᱹᱰᱤ ᱫᱩᱠ ᱵᱩᱡᱷᱟᱹᱜᱼᱟ ᱱᱚᱣᱟ ᱠᱷᱟᱹᱛᱤᱨ, ᱟᱫᱚ ᱥᱟᱵᱥᱠᱨᱟᱭᱵᱟᱨ ᱢᱟ ᱦᱟᱸᱜ ᱠᱚ ᱥᱮᱴᱮᱨ ᱦᱤᱡᱩᱜ ᱠᱟᱱᱟ 3 ᱞᱟᱠᱷ, ᱦᱮᱸ᱾ ᱢᱮᱱᱠᱷᱟᱱ ᱴᱟᱨᱜᱮᱴ ᱫᱚᱦᱚ ᱞᱮᱱᱟ 3 ᱞᱟᱠᱷ ᱢᱟᱲᱟᱝ ᱨᱮ ᱚᱱᱟ ᱠᱚᱢᱯᱞᱤᱴ ᱦᱩᱭᱩᱜᱼᱟ᱾ 3 ᱞᱟᱠᱷ ᱥᱟᱵᱥᱠᱨᱟᱭᱵᱟᱨ ᱢᱟᱲᱟᱝ ᱨᱮ ᱠᱚᱢᱯᱞᱤᱴ ᱦᱩᱭᱩᱜᱼᱟ᱾ 3 ᱞᱟᱠᱷ ᱛᱤᱥᱚᱜ ᱠᱚ ᱥᱮᱴᱮᱨᱚᱜᱼᱟ, ᱮᱱ ᱦᱤᱞᱳᱜ ᱫᱚ ᱚᱸᱰᱮ ᱫᱚ ᱠᱟᱹᱴᱤᱡ ᱵᱚᱸᱜᱟ ᱵᱩᱨᱩ ᱠᱟᱛᱮ, ᱦᱳᱭ, ᱩᱫᱽᱜᱷᱟᱴᱚᱱ ᱚᱸᱰᱮ ᱫᱚ ᱦᱩᱭᱩᱜᱼᱟ᱾ ᱩᱫᱽᱜᱷᱟᱴᱚᱱ ᱦᱩᱭ ᱠᱚᱜᱼᱟ, ᱠᱟᱹᱴᱤᱡ ᱤᱱᱟᱜᱩᱨᱮᱥᱚᱱ ᱦᱩᱭ ᱠᱚᱜᱼᱟ, ᱚᱸᱰᱮ ᱠᱟᱹᱴᱤᱡ ᱡᱚᱢ ᱧᱩ ᱠᱚ ᱦᱩᱭ ᱠᱚᱜᱼᱟ, ᱚᱸᱰᱮ ᱛᱟᱨᱯᱚᱨᱮ ᱛᱟᱦᱮᱸ ᱵᱟᱥᱟ ᱠᱚ ᱜᱟᱱ ᱠᱚᱜᱼᱟ᱾ ᱜᱟᱱ ᱠᱚᱜᱼᱟ, ᱦᱳᱭ᱾ ᱥᱴᱩᱰᱤᱭᱳ ᱡᱤᱱᱤᱥ ᱠᱚ ᱚᱸᱰᱮ ᱩᱪᱟᱹᱲ ᱦᱩᱭ ᱠᱚᱜᱼᱟ᱾ ᱢᱮᱱᱠᱷᱟᱱ ᱟᱹᱰᱤ ᱫᱩᱠ ᱨᱮᱱᱟᱜ ᱠᱟᱛᱷᱟ, ᱦᱳᱭ᱾ ᱥᱟᱵᱥᱠᱨᱟᱭᱵᱟᱨ ᱜᱮᱠᱚ ᱞᱚᱜᱚᱱ ᱮᱱᱟ, ᱢᱮᱱᱠᱷᱟᱱ ᱚᱲᱟᱜ ᱫᱚ ᱟᱛᱨᱟ ᱨᱮᱜᱮ ᱛᱟᱦᱮᱸᱭᱮᱱᱟ᱾ ᱧᱮᱞ ᱦᱩᱭᱩᱜᱼᱟ ᱛᱤᱥᱚᱜ ᱯᱩᱨᱟᱹᱜ ᱠᱟᱱᱟ, ᱦᱳᱭ, ᱧᱮᱞ ᱟᱵᱚᱱ᱾ ᱪᱮᱫ ᱪᱤᱠᱟᱹᱜ ᱠᱟᱱᱟ᱾ ᱟᱨ ᱢᱟᱨᱮ ᱥᱴᱩᱰᱤᱭᱳ ᱥᱮᱴᱟᱯ ᱢᱟᱧ ᱧᱮᱞ ᱦᱚᱪᱚ ᱠᱚ ᱯᱮ ᱛᱟᱵᱚᱱᱟ, ᱟᱨ ᱢᱟᱨᱮ ᱚᱲᱟᱜ ᱥᱮᱱ ᱫᱚ ᱵᱟᱵᱚᱱ ᱵᱚᱞᱚᱱᱟ᱾ ᱵᱟᱝ, ᱱᱟᱣᱟ ᱢᱟᱨᱮ ᱚᱲᱟᱜ ᱫᱚ ᱱᱚᱜᱼᱚᱭ ᱱᱚᱰᱮᱧ ᱫᱮᱠᱷᱟᱣ ᱟᱯᱮ ᱠᱟᱱᱟ, ᱱᱚᱜᱼᱚ ᱱᱟ ᱵᱷᱤᱛᱤᱨ ᱨᱮᱯᱮ ᱵᱚᱞᱚᱱ ᱠᱷᱟᱱ ᱫᱚ ᱥᱴᱩᱰᱤᱭᱳ ᱥᱮᱴᱟᱯ ᱢᱮᱱᱟᱜ ᱠᱟᱜᱼᱟ᱾ ᱱᱤᱛᱚᱜ ᱫᱚ ᱦᱟᱱᱟ ᱪᱮᱛᱟᱱ ᱥᱮᱫ ᱵᱚᱱ ᱪᱟᱞᱟᱜᱼᱟ, ᱦᱟᱱᱮ, ᱦᱟᱱᱮ, ᱦᱟᱱᱮ ᱦᱟᱱᱛᱮ ᱨᱮ ᱧᱮᱞᱚᱜ ᱠᱟᱱᱟ, ᱚᱸᱰᱮ ᱵᱚᱱ ᱥᱮᱱᱚᱜᱼᱟ᱾ ᱧᱮᱞ ᱧᱟᱢᱚᱜ ᱠᱟᱱᱟ ᱛᱚ? ᱚᱸᱰᱮ ᱵᱚᱱ ᱥᱮᱱᱚᱜᱼᱟ, ᱥᱩᱨ ᱠᱷᱚᱡ ᱵᱚᱱ ᱧᱮᱞᱟ ᱚᱠᱟ ᱞᱮᱠᱟ ᱥᱴᱩᱰᱤᱭᱳ ᱥᱮᱴᱟᱯ ᱢᱮᱱᱟᱜ ᱠᱟᱱᱟ᱾ ᱴᱷᱤᱠ ᱜᱮᱭᱟ, ᱪᱚᱞᱚ ᱛᱚᱵᱮ᱾ ᱱᱩᱠᱤᱱ ᱯᱮ ᱧᱮᱞ ᱫᱟᱲᱮᱭᱟᱠᱤᱱ ᱠᱟᱱᱟ ᱱᱤᱛᱚᱜ᱾ ᱱᱚᱜᱼᱚᱭ ᱱᱚᱛᱮ ᱨᱮ ᱦᱟᱸᱜ ᱱᱚᱝᱠᱟᱛᱮ ᱮᱱᱴᱨᱤ ᱜᱮᱴ ᱢᱮᱱᱟᱜ ᱠᱟᱜᱼᱟ᱾ ᱜᱮᱴ ᱢᱟ ᱵᱟᱹᱱᱩᱜ ᱠᱟᱜᱼᱟ, ᱡᱟᱦᱳ ᱮᱱᱴᱨᱤ ᱵᱟᱠᱷᱨᱟ ᱱᱚᱝᱠᱟ ᱫᱚ ᱵᱟᱹᱭ ᱵᱟᱹᱭ ᱛᱮ ᱱᱚᱰᱮ ᱦᱚᱸ ᱠᱟᱹᱢᱤ ᱪᱟᱹᱞᱩ ᱟᱠᱟᱱᱟ ᱥᱮ? ᱠᱟᱹᱢᱤ ᱪᱟᱹᱞᱩ ᱟᱠᱟᱱᱟ᱾ ᱱᱚᱰᱮ ᱦᱟᱸᱜ ᱱᱟᱥᱮᱱᱟᱜ ᱯᱟᱹᱭᱞᱟᱹᱝ ᱵᱟᱲᱟ ᱟᱠᱟᱱᱟ᱾ ᱟᱨ ᱱᱚᱝᱠᱟ ᱛᱮᱫᱚ ᱞᱮ ᱫᱮᱡᱚᱜ ᱠᱟᱱᱟ ᱱᱚᱜᱼᱚᱭ᱾ ᱱᱚᱜᱼᱚᱭ ᱞᱮ ᱪᱟᱞᱟᱜ ᱠᱟᱱᱟ ᱪᱮᱛᱟᱱ ᱥᱮᱫ᱾ ᱥᱤᱲᱤ ᱯᱟᱦᱟ ᱱᱚᱣᱟ ᱫᱚ᱾ ᱦᱳᱭ᱾ ᱪᱟᱞᱟᱣ ᱦᱩᱭᱩᱜ ᱠᱟᱱᱟ ᱵᱟᱹᱭ ᱵᱟᱹᱭ ᱛᱮ, ᱵᱟᱹᱭ ᱵᱟᱹᱭ ᱛᱮ᱾ ᱳ ᱵᱟᱵᱟ᱾ ᱱᱚᱣᱟ ᱠᱚᱨᱮ ᱠᱟᱹᱢᱤ ᱪᱟᱹᱞᱩ ᱟᱠᱟᱱ ᱜᱮᱭᱟ, ᱠᱟᱹᱢᱤ ᱯᱨᱚᱥᱮᱥᱤᱝ ᱟᱱᱰᱟᱨ ᱠᱚᱱᱥᱴᱨᱟᱠᱥᱚᱱ ᱨᱮ ᱢᱮᱱᱟᱜ ᱠᱟᱜᱼᱟ ᱱᱚᱣᱟ ᱠᱚ᱾ ᱦᱚᱞᱟᱭ ᱫᱟᱜ ᱠᱮᱜᱼᱟᱭ, ᱱᱚᱰᱮ ᱰᱷᱟᱹᱞᱟᱹᱭ ᱜᱤᱰᱤ ᱞᱮᱱᱟ᱾ ᱱᱚᱜᱼᱚᱭ ᱧᱮᱞ ᱯᱮ᱾ ᱦᱮᱯᱤᱱᱮᱥ ᱵᱩᱡᱷᱟᱹᱜ ᱠᱟᱱᱟ ᱪᱮᱛᱟᱱ ᱨᱮ, ᱟᱹᱰᱤ ᱱᱟᱯᱟᱭ᱾ ᱛᱚ ᱱᱚᱝᱠᱟᱛᱮ ᱱᱚᱜᱼᱚᱭ ᱦᱟᱱᱟ ᱯᱟᱥᱴᱟ ᱨᱮ ᱢᱤᱫᱴᱟᱝ ᱨᱩᱢ ᱢᱮᱱᱟᱜᱼᱟ, ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱥᱴᱩᱰᱤᱭᱳ ᱨᱩᱢ ᱞᱮ ᱥᱴᱩᱰᱤᱭᱳ ᱨᱩᱢ ᱠᱟᱱᱟ᱾ ᱟᱞᱚᱯᱮ ᱵᱷᱟᱹᱵᱤᱭᱟ ᱱᱚᱣᱟ ᱫᱚ ᱥᱤᱬᱤ ᱨᱩᱢ ᱠᱟᱱᱟ, ᱥᱤᱬᱤ ᱠᱚ ᱢᱮᱱᱟᱜᱼᱟ, ᱠᱟᱴ ᱨᱩᱢ ᱠᱟᱱᱟ᱾ ᱜᱚᱫᱟᱢ ᱨᱩᱢ ᱫᱚ ᱟᱞᱚᱯᱮ ᱵᱷᱟᱹᱵᱤ ᱛᱟᱵᱚᱱᱟ᱾ ᱦᱳᱭ, ᱱᱚᱣᱟ ᱫᱚ ᱠᱟᱹᱢᱤ ᱪᱟᱹᱞᱩ ᱟᱠᱟᱱ ᱜᱮᱭᱟ ᱥᱮ, ᱚᱱᱟ ᱠᱟᱹᱢᱤ ᱪᱟᱹᱞᱩ ᱟᱠᱟᱱᱟ᱾ ᱯᱚᱨᱚᱵᱚᱨᱛᱤ ᱥᱚᱢᱚᱭ ᱨᱮ ᱦᱟᱸᱜ ᱱᱚᱰᱮ ᱡᱚᱠᱷᱚᱱ ᱦᱟᱸᱜ, ᱛᱟᱭᱚᱢ ᱛᱮᱯᱮ ᱧᱮᱞᱟ, ᱛᱟᱭᱚᱢ ᱛᱮᱯᱮ ᱧᱮᱞᱟ, ᱢᱟᱱᱮ ᱵᱟᱯᱮ ᱴᱷᱤᱠᱟᱹ ᱫᱟᱲᱮᱭᱟᱜᱼᱟ ᱱᱚᱣᱟ ᱫᱚ ᱱᱤᱛ ᱚᱠᱟ ᱞᱮᱠᱟ ᱧᱮᱞᱚᱜ ᱠᱟᱱᱟ, ᱛᱟᱭᱚᱢ ᱛᱮ ᱚᱠᱟ ᱞᱮᱠᱟ ᱧᱮᱞᱚᱜ ᱠᱟᱱᱟ᱾ ᱪᱮᱛᱟᱱ ᱥᱮᱫ ᱠᱟᱹᱴᱤᱡ ᱤᱧ ᱧᱮᱞ ᱦᱚᱪᱚ ᱯᱮ ᱛᱟᱵᱚᱱᱟ᱾ ᱪᱮᱛᱟᱱ ᱥᱮᱫ ᱨᱮ ᱪᱮᱫ, ᱥᱮᱨᱢᱟᱢ ᱫᱮᱠᱷᱟᱣ ᱠᱟᱱᱟ? ᱵᱟᱝ, ᱥᱮᱨᱢᱟ ᱫᱚ ᱵᱟᱝ, ᱪᱮᱛᱟᱱ ᱠᱷᱚᱱ ᱢᱟᱱᱮ ᱰᱨᱳᱱ ᱠᱮᱢᱮᱨᱟ ᱛᱤᱧ ᱯᱷᱳᱠᱟᱥ ᱧᱚᱜᱟ᱾ ᱟᱪᱪᱷᱟ᱾ ᱰᱨᱳᱱ ᱠᱮᱢᱮᱨᱟ ᱛᱮ᱾ ᱦᱳᱭ᱾ ᱟᱹᱞᱤᱧ ᱦᱚᱸ ᱯᱷᱳᱠᱟᱥ ᱞᱤᱧ᱾ ᱟᱹᱵᱤᱱ ᱫᱚ ᱵᱚᱦᱚᱜ ᱛᱮᱫ ᱦᱟᱸᱜ ᱧᱮᱞᱚᱜ ᱛᱟᱹᱵᱤᱱᱟ, ᱦᱮᱸ᱾ ᱱᱚᱝᱠᱟᱛᱮ ᱫᱟᱨᱮ ᱱᱟᱹᱲᱤ ᱡᱷᱚᱛᱚ ᱧᱮᱞᱚᱜ ᱠᱟᱱᱟ, ᱟᱹᱰᱤ ᱵᱷᱟᱹᱜᱤ᱾ ᱱᱚᱰᱮ ᱱᱚᱝᱠᱟᱛᱮ ᱫᱟᱨᱮ ᱱᱟᱹᱲᱤ ᱟᱹᱰᱤ ᱵᱷᱟᱹᱜᱤ ᱧᱮᱞᱚᱜ ᱠᱟᱱᱟ᱾ ᱱᱚᱜᱼᱚᱭ ᱰᱨᱳᱱ ᱠᱮᱢᱮᱨᱟ ᱛᱮ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ᱾ ᱵᱤᱴᱤ ᱦᱚᱸ ᱠᱚᱭᱚᱜ ᱠᱟᱱ, ᱱᱚᱰᱮ ᱠᱟᱹᱴᱤᱡ ᱤᱧ ᱡᱩᱢ ᱧᱚᱜᱮᱫ ᱠᱚᱣᱟ᱾ ᱱᱚᱛᱮ, ᱱᱚᱛᱮ ᱡᱩᱢ ᱧᱚᱜᱮᱫ ᱯᱮᱭᱟᱹᱧ᱾ ᱪᱮᱛᱟᱱ, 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 ᱱᱚᱝᱠᱟ ᱪᱮᱛᱟᱱ, ᱵᱟᱵᱟ ᱴᱷᱮᱱ, ᱵᱟᱵᱟ᱾ ᱵᱟᱭ ᱵᱟᱭ᱾ ᱵᱟᱭ ᱵᱟᱭ ᱢᱮ᱾ ᱱᱚᱰᱮ᱾ ᱦᱟᱸᱰᱮ, ᱦᱟᱸᱰᱮ, ᱦᱟᱸᱰᱮ᱾ ᱟᱢᱜᱤᱧ ᱡᱩᱢ ᱠᱟᱜ ᱢᱮᱭᱟ᱾ ᱴᱷᱤᱠ ᱜᱮᱭᱟ, ᱛᱚᱵᱮ ᱱᱚᱛᱮ ᱵᱚᱱ ᱪᱟᱞᱟᱜᱼᱟ᱾ ᱚᱠᱟ ᱞᱮᱠᱟ ᱧᱮᱞᱚᱜ ᱠᱟᱱᱟ ᱰᱨᱳᱱ ᱠᱮᱢᱮᱨᱟ ᱛᱮ? ᱱᱚᱜᱼᱚᱭ ᱱᱚᱝᱠᱟ, ᱱᱚᱜᱼᱚᱭ ᱱᱚᱝᱠᱟ ᱧᱮᱞᱚᱜ ᱠᱟᱱᱟ᱾ ᱱᱚᱜᱼᱚᱭ ᱱᱚᱝᱠᱟ ᱱᱟᱡᱟᱨᱟ, ᱱᱚᱜᱼᱚᱭ ᱱᱚᱝᱠᱟ᱾ ᱠᱷᱟᱹᱞᱤ ᱪᱷᱟᱫᱽ ᱜᱟᱹᱰᱤ ᱜᱮ ᱵᱟᱹᱠᱤ ᱦᱮᱱᱟᱜᱼᱟ᱾ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱝᱠᱟᱛᱮ᱾ ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱟᱨ ᱱᱚᱣᱟ ᱫᱚ, ᱱᱚᱰᱮ ᱫᱚ ᱦᱟᱸᱜ ᱯᱩᱨᱟᱹ ᱯᱞᱟᱱᱤᱝ ᱡᱟᱦᱟᱸ ᱞᱮᱠᱟ ᱢᱮᱱᱟᱜ ᱠᱟᱜᱼᱟ, ᱚᱱᱠᱟ ᱡᱩᱫᱤ ᱦᱟᱸᱜ ᱜᱟᱱ ᱮᱱᱟ, ᱟᱹᱰᱤ ᱵᱷᱟᱹᱜᱤ᱾ ᱫᱚ ᱛᱟᱭᱚᱢ ᱵᱤᱫᱟᱹᱞ ᱦᱟᱸᱜ ᱥᱩᱴᱤᱝ ᱠᱚ ᱪᱮᱫ ᱦᱚᱸ ᱮᱴᱠᱮᱴᱚᱬᱮ ᱜᱮ ᱵᱟᱭ ᱦᱩᱭᱩᱜᱼᱟ᱾ ᱥᱩᱴᱤᱝ ᱵᱟᱠᱷᱨᱟ ᱯᱩᱨᱟᱹ ᱥᱮᱯᱟᱨᱮᱴ ᱵᱮᱱᱟᱣ ᱦᱩᱭᱩᱜ ᱠᱟᱱᱟ᱾ ᱟᱨ ᱪᱮᱛᱟᱱ ᱠᱷᱚᱱᱤᱧ ᱧᱮᱞ ᱦᱚᱪᱚᱭᱮᱫ ᱯᱮ ᱛᱟᱵᱚᱱᱟ᱾ ᱟᱨ ᱱᱟᱜ ᱱᱚᱛᱮ ᱨᱮ ᱪᱤᱯᱥ ᱠᱚ, ᱵᱟᱹᱞᱤ ᱠᱚ, ᱤᱴᱟᱹ ᱠᱚ ᱱᱚᱜᱼᱚᱭ ᱪᱟᱵᱟ ᱦᱮᱡ ᱮᱱᱟ᱾ ᱱᱤᱛᱚᱜ ᱠᱟᱹᱢᱤ ᱠᱟᱹᱴᱤᱡ ᱠᱚᱢᱯᱞᱤᱴ ᱦᱮᱡ ᱟᱠᱟᱱᱟ᱾ ᱠᱚᱢᱯᱞᱤᱴ ᱢᱮᱱᱫᱚ ᱪᱷᱟᱫᱽ ᱠᱟᱹᱢᱤ ᱛᱮᱫ ᱵᱟᱹᱠᱤ ᱦᱮᱱᱟᱜᱼᱟ᱾ ᱡᱚᱛᱚ ᱦᱟᱸᱜ ᱪᱟᱵᱟ ᱟᱠᱟᱱᱟ ᱪᱟᱵᱟ ᱫᱚ᱾ ᱱᱚᱜᱼᱚᱭ ᱱᱚᱣᱟ ᱫᱚ ᱦᱚᱨ ᱠᱟᱱ ᱛᱟᱞᱮᱭᱟ, ᱟᱞᱮᱭᱟᱜ ᱠᱚᱝᱠᱨᱤᱴ ᱦᱚᱨ᱾ ᱟᱨ ᱱᱚᱜᱼᱚ ᱱᱚᱰᱮ ᱜᱮᱴ ᱛᱟᱦᱮᱸᱭᱮᱱᱟ ᱚᱱᱮ ᱚᱸᱰᱮ᱾ ᱛᱚ ᱴᱷᱤᱠ ᱜᱮᱭᱟ, ᱛᱚᱵᱮ ᱧᱮᱞ ᱠᱮᱫ ᱛᱟᱵᱚᱱᱟᱯᱮ᱾ ᱟᱨ ᱥᱟᱢᱟᱝ ᱥᱮᱫ ᱤᱧ ᱧᱮᱞ ᱦᱚᱪᱚ ᱯᱮ ᱛᱟᱵᱚᱱᱟ, ᱦᱟᱱᱛᱮ ᱨᱮ ᱡᱟᱦᱟᱸ ᱥᱮᱫ ᱨᱮ ᱜᱟᱹᱰᱤ ᱠᱚ ᱢᱮᱱᱟᱜ ᱠᱟᱜᱼᱟ᱾ ᱩᱯᱷ, ᱪᱮᱛᱟᱱ ᱨᱮ ᱫᱮᱡ ᱞᱮᱠᱷᱟᱱ ᱢᱟ ᱤᱧ ᱢᱟ ᱵᱚᱛᱚᱨ ᱫᱷᱟᱨᱟ ᱜᱤᱧ ᱵᱩᱡᱷᱟᱹᱣᱟ᱾ ᱵᱚᱦᱚᱜ ᱟᱹᱪᱩᱨ ᱟᱹᱪᱩᱨ ᱜᱤᱧ ᱵᱩᱡᱷᱟᱹᱣᱟ, ᱚᱱᱟ ᱠᱷᱟᱹᱛᱤᱨ ᱪᱮᱛᱟᱱ ᱠᱚ ᱵᱟᱹᱧ ᱫᱮᱡᱚᱜᱼᱟ᱾ ᱮᱱᱛᱮ ᱨᱮᱦᱚᱸ ᱟᱯᱮ ᱠᱚ ᱨᱟᱹᱥᱠᱟᱹ ᱦᱚᱪᱚ ᱵᱟᱠᱷᱨᱟ ᱪᱮᱛᱟᱱ ᱠᱟᱹᱴᱤᱡ ᱤᱧ ᱫᱮᱡᱚᱜ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱚᱠᱟ ᱞᱮᱠᱟ ᱧᱮᱞᱚᱜ ᱠᱟᱱᱟ, ᱯᱩᱨᱟᱹ ᱰᱨᱳᱱ ᱥᱚᱴ ᱤᱧ ᱦᱟᱛᱟᱣᱮᱫᱼᱟ᱾ ᱱᱚᱣᱟ ᱫᱚ ᱜᱟᱹᱰᱤ ᱛᱤᱸᱜᱩ ᱟᱠᱟᱱᱟ ᱚᱸᱰᱮ, ᱟᱨ ᱦᱟᱱᱛᱮ ᱨᱮ ᱱᱚᱜᱼᱚ ᱱᱚᱝᱠᱟ ᱟᱞᱮ ᱚᱲᱟᱜ ᱫᱚ ᱱᱚᱜᱼᱚ ᱱᱚᱝᱠᱟ ᱧᱮᱞᱚᱜᱼᱟ᱾ ᱚᱱᱠᱟᱛᱮ ᱦᱚᱨ ᱦᱮᱱᱟᱜᱼᱟ, ᱱᱚᱸᱰᱮ ᱜᱮᱴ ᱢᱮᱱᱟᱜ ᱠᱟᱜᱼᱟ, ᱱᱚᱸᱰᱮ ᱜᱟᱹᱰᱤ ᱵᱚᱞᱚ ᱟᱠᱟᱱᱟ, ᱦᱟᱱᱛᱮ ᱨᱮ ᱵᱟᱛᱷᱨᱩᱢ ᱢᱮᱱᱟᱜ ᱠᱟᱜᱼᱟ᱾ ᱟᱨ ᱱᱚᱜᱼᱚᱭ ᱱᱚᱛᱮ ᱨᱮ ᱤᱧ ᱫᱟᱫᱟ ᱛᱟᱠᱚᱣᱟᱜ ᱚᱲᱟᱜ ᱢᱮᱱᱟᱜ ᱠᱟᱜᱼᱟ᱾ ᱟᱨ ᱱᱚᱜᱼᱚᱭ ᱱᱚᱸᱰᱮ ᱠᱩᱸᱧ ᱢᱮᱱᱟᱜ ᱠᱟᱜ ᱛᱟᱞᱮᱭᱟ, ᱚᱱᱟ ᱫᱚ ᱠᱩᱸᱧ ᱠᱟᱱᱟ᱾ ᱱᱚᱰᱮ ᱵᱟᱭᱤᱠ ᱱᱚᱜᱼᱚᱭ ᱱᱚᱰᱮ ᱦᱮᱱᱟᱜᱼᱟ, ᱥᱩᱨ ᱨᱮᱯᱮ ᱧᱮᱞ ᱧᱟᱢ ᱫᱟᱲᱮᱭᱟᱜ ᱠᱟᱱᱟ ᱥᱮ ᱵᱟᱝ? ᱵᱟᱭᱤᱠ ᱱᱚᱜᱼᱚᱭ ᱱᱚᱰᱮ ᱵᱟᱭᱤᱠ ᱛᱤᱸᱜᱩ ᱟᱠᱟᱱᱟ ᱱᱚᱰᱮ ᱜᱟᱹᱰᱤ᱾ ᱛᱚ ᱴᱷᱤᱠ ᱜᱮᱭᱟ ᱛᱚᱵᱮ, ᱱᱤᱛᱚᱜ ᱱᱚᱛᱮ ᱧᱮᱞ ᱦᱚᱪᱚ ᱯᱮ ᱛᱟᱵᱚᱱᱟ᱾ ᱵᱚᱛᱚᱨ ᱫᱷᱟᱨᱟ ᱜᱮ ᱵᱩᱡᱷᱟᱹᱜ ᱠᱟᱱᱟ ᱪᱮᱛᱟᱱ ᱠᱷᱚᱡ ᱫᱚ, ᱵᱚᱦᱚᱜ ᱟᱹᱪᱩᱨᱚᱜ ᱠᱟᱱ ᱞᱮᱠᱟ ᱵᱩᱡᱷᱟᱹᱜ ᱠᱟᱱᱟ᱾ ᱪᱮᱛᱟᱱ ᱨᱮ ᱤᱧ ᱡᱟᱹᱥᱛᱤ ᱵᱟᱹᱧ ᱫᱟᱬᱟ ᱵᱟᱲᱟᱭ ᱜᱮᱭᱟ, ᱵᱚᱛᱚᱨ ᱫᱷᱟᱨᱟᱧ ᱵᱩᱡᱷᱟᱹᱣ ᱜᱮᱭᱟ᱾ ᱟᱪᱪᱷᱟ, ᱴᱷᱤᱠ ᱜᱮᱭᱟ ᱛᱚᱵᱮ, ᱱᱤᱛᱚᱜ ᱯᱮ ᱧᱮᱞ ᱠᱮᱫ ᱛᱟᱵᱚᱱᱟ ᱱᱚᱸᱰᱮᱱᱟᱜ ᱱᱟᱡᱟᱨᱟ᱾ ᱱᱚᱜᱼᱚ ᱱᱚᱝᱠᱟ ᱱᱚᱛᱮ ᱞᱟᱛᱟᱨ ᱥᱮᱫ ᱱᱚᱜᱼᱚ ᱱᱚᱝᱠᱟ ᱧᱮᱞᱚᱜ ᱠᱟᱱᱟ᱾ ᱟᱨ ᱱᱤᱛᱚᱜ ᱫᱚ ᱱᱚᱜᱼᱚᱭ ᱥᱮᱨᱢᱟ ᱥᱮᱱ ᱠᱟᱹᱴᱤᱡ ᱤᱧ ᱧᱮᱞ ᱦᱚᱪᱚᱭᱮᱫ ᱯᱮ ᱛᱟᱵᱚᱱᱟ, ᱦᱟᱱᱮ ᱥᱮᱨᱢᱟ᱾ ᱟᱨ ᱡᱟᱹᱥᱛᱤ ᱫᱚ ᱵᱟᱝᱟ, ᱱᱮᱜᱼᱮ ᱱᱚᱸᱰᱮ ᱛᱤᱱᱟᱹᱜ ᱜᱟᱱ ᱦᱩᱭᱩᱜᱼᱟ, ᱱᱚᱸᱰᱮ ᱢᱟᱱᱮ ᱟᱹᱰᱤ ᱥᱩᱨ ᱨᱮᱜᱮ ᱢᱮᱱᱟᱜᱼᱟ ᱥᱮᱨᱢᱟ, ᱢᱟᱱᱮ ᱪᱟᱦᱟᱣ ᱞᱮᱠᱷᱟᱱ ᱫᱚᱧ ᱥᱟᱵ ᱧᱟᱢ ᱫᱟᱲᱮᱭᱟᱜ ᱜᱮᱭᱟ᱾ ᱟᱹᱰᱤ, ᱦᱮᱸ, ᱦᱮᱸ, ᱦᱮᱸ᱾ ᱢᱟᱱᱮ ᱟᱫᱚ ᱯᱩᱨᱟᱹ ᱪᱷᱟᱫᱽ ᱪᱮᱛᱟᱱ ᱨᱮ ᱢᱮᱱᱟᱜ ᱞᱮᱠᱟ ᱜᱮ ᱵᱩᱡᱷᱟᱹᱜ ᱠᱟᱱᱟ᱾ ᱱᱚᱜᱼᱚᱭ ᱥᱩᱨ ᱨᱮ, ᱱᱮᱜᱼᱮ ᱱᱚᱸᱰᱮ, ᱱᱮᱜᱼᱮ ᱱᱚᱜᱼᱚᱭ ᱤᱧ ᱩᱫᱩᱜ ᱠᱟᱜ ᱫᱚ᱾ ᱩᱰᱟᱹᱱ ᱛᱮ ᱪᱮᱫ ᱠᱷᱟᱹᱛᱤᱨ ᱠᱚ ᱪᱟᱞᱟᱜ ᱠᱟᱱᱟ, ᱞᱟᱹᱭ ᱢᱮᱥᱮ? ᱩᱰᱟᱹᱱ ᱛᱮᱫᱚ ᱚᱠᱟ ᱛᱮᱠᱚ ᱪᱟᱞᱟᱜᱼᱟ ᱵᱟᱹᱧ ᱞᱟᱹᱭ ᱫᱟ᱾ ᱟᱠᱚ ᱫᱚ ᱟᱠᱚ ᱥᱮᱫᱟᱜ ᱥᱮᱨᱢᱟ ᱠᱚ ᱪᱮᱫ, ᱤᱧ ᱫᱚ ᱱᱚᱰᱮ ᱟᱵᱚ ᱥᱮᱫᱟᱜ ᱥᱮᱨᱢᱟᱧ ᱥᱟᱵᱟ ᱥᱮ᱾ ᱱᱮᱜᱼᱮ ᱱᱟ ᱟᱵᱚᱣᱟᱜ ᱪᱷᱟᱫᱽ ᱪᱮᱛᱟᱱ ᱨᱮ ᱚᱠᱟ ᱦᱮᱱᱟᱜ ᱠᱟᱜᱼᱟ᱾ ᱟᱪᱪᱷᱟ, ᱢᱟ ᱛᱚᱵᱮ ᱥᱟᱵ ᱢᱮ᱾ ᱱᱮᱜᱼᱮ ᱱᱚᱰᱮ ᱡᱟᱹᱥᱛᱤ ᱵᱟᱝᱟ, ᱥᱤᱬᱤ ᱢᱤᱫᱴᱟᱝ ᱡᱷᱟᱹᱞ ᱧᱚᱜ ᱢᱟᱫ ᱫᱚᱨᱠᱟᱨᱚᱜ ᱠᱟᱱᱟ᱾ ᱚᱱᱮ ᱵᱟᱹᱨᱩ ᱫᱟᱨᱮ ᱠᱚᱵᱚᱱ, ᱚᱱᱟ ᱤᱭᱟᱹ, ᱛᱟᱞᱮ ᱫᱟᱨᱮ ᱠᱚ ᱫᱮᱡᱚᱜ ᱛᱟᱞᱮ ᱫᱟᱨᱮ ᱠᱚ ᱫᱮᱡᱚᱜ ᱫᱚ, ᱛᱟᱞᱮ ᱥᱚᱡᱚ ᱡᱚᱠᱷᱟᱜ ᱚᱱᱮ ᱚᱱᱟ ᱚᱱᱠᱟᱱ ᱢᱟᱫ ᱢᱤᱫᱴᱟᱝ ᱫᱚᱨᱠᱟᱨᱚᱜ ᱠᱟᱱᱟ᱾ ᱱᱚᱜᱼᱚᱭ ᱱᱚᱰᱮ ᱠᱷᱚᱡ, ᱱᱚᱣᱟ ᱠᱟᱸᱛ ᱠᱷᱚᱡ ᱡᱩᱫᱤ ᱥᱤᱫᱷᱟᱹ ᱱᱮᱜᱼᱮ ᱱᱚᱛᱮ ᱨᱤᱧ ᱰᱤᱞ ᱜᱚᱫ ᱠᱟᱜᱼᱟ, ᱱᱚᱝᱠᱟᱛᱮ ᱛᱤᱸᱜᱩ ᱜᱚᱫ ᱠᱟᱜ ᱟᱹᱧ, ᱯᱩᱨᱟᱹ ᱥᱮᱴᱮᱨᱚᱜᱼᱟ ᱟᱨᱟᱢ ᱥᱮ᱾ ᱚᱱᱮ ᱚᱱᱟ ᱯᱩᱸᱰ ᱯᱩᱸᱰᱟᱜ ᱞᱤᱞ ᱞᱤᱞᱟᱜ ᱫᱚᱧ ᱩᱱᱟᱹᱜ ᱤᱭᱟᱹ ᱠᱳᱴᱤ ᱠᱳᱴᱤ ᱵᱤᱞᱰᱤᱝ ᱠᱚ ᱵᱮᱱᱟᱣᱮᱫᱼᱟ ᱠᱚ, ᱵᱟᱠᱚ ᱛᱤᱭᱳᱜᱟ ᱥᱮᱨᱢᱟ? ᱚᱱᱟ ᱫᱚ ᱟᱠᱚ ᱥᱮᱫᱟᱜ ᱫᱚ ᱩᱥᱩᱞ ᱜᱮᱭᱟ, ᱟᱵᱚ ᱥᱮᱫᱟᱜ ᱢᱟ ᱱᱮ ᱥᱩᱨ ᱨᱮ ᱧᱮᱞᱚᱜ ᱠᱟᱱ ᱫᱚ᱾ ᱤᱧ ᱧᱮᱞ ᱦᱚᱪᱚ ᱯᱮᱭᱟ, ᱥᱟᱸᱜᱮ ᱥᱟᱸᱜᱮᱧ ᱡᱩᱢᱮᱜᱼᱟ ᱦᱟᱸᱜ ᱥᱩᱨ ᱨᱮ᱾ ᱦᱮᱸ᱾ ᱱᱚᱜᱼᱚᱭ ᱥᱩᱫᱷᱩ ᱥᱩᱨ ᱨᱮ ᱧᱮᱞᱚᱜ ᱠᱟᱱᱟ, ᱱᱚᱜᱼᱚᱭ ᱯᱩᱸᱰᱟᱜ, ᱱᱚᱜᱼᱚᱭ ᱱᱚᱛᱮ ᱨᱮ ᱞᱤᱞ ᱜᱮ ᱧᱮᱞᱚᱜ ᱠᱟᱱᱟ᱾ ᱱᱚᱸᱰᱮᱧ ᱡᱩᱢᱟ, ᱡᱩᱫᱤ ᱯᱮ ᱴᱷᱤᱠᱟᱹ ᱫᱟᱲᱮᱭᱟᱜᱼᱟ ᱛᱤᱱ ᱥᱩᱨ ᱨᱮ ᱦᱮᱱᱟᱜ ᱠᱟᱜ᱾ ᱱᱚᱜᱼᱚᱭ, ᱱᱚᱜᱼᱚᱭ ᱥᱮᱴᱮᱨ ᱩᱛᱟᱹᱨ ᱮᱱᱟ᱾ ᱱᱚᱜᱼᱚᱭ, ᱱᱚᱜᱼᱚᱭ ᱯᱩᱨᱟᱹ ᱥᱮᱴᱮᱨ ᱩᱛᱟᱹᱨ ᱮᱱᱟ᱾ ᱱᱚᱜᱼᱚᱭ᱾ ᱴᱷᱤᱠ ᱜᱮᱭᱟ ᱛᱚᱵᱮ, ᱱᱤᱛᱚᱜ ᱟᱬᱜᱚ ᱧᱚᱜ ᱦᱩᱭᱩᱜᱼᱟ᱾ ᱟᱫᱚ ᱧᱮᱞ ᱠᱮᱫ ᱛᱟᱵᱚᱱᱟᱯᱮ, ᱱᱤᱛᱚᱜ ᱫᱚ ᱱᱚᱜᱼᱚᱭ ᱱᱚᱣᱟ ᱥᱤᱲᱤ ᱦᱚᱸ ᱡᱩᱫᱤ ᱦᱟᱸᱰᱮᱧ ᱛᱤᱸᱜᱩ ᱜᱚᱫ ᱠᱟᱜᱼᱟ, ᱥᱮᱴᱮᱨᱚᱜ ᱞᱮᱠᱟᱧ ᱵᱚᱨᱚ ᱠᱮᱜᱼᱟ᱾ ᱧᱮᱞ ᱠᱮᱫ ᱛᱟᱵᱚᱱᱟᱯᱮ ᱛᱚᱵᱮ ᱥᱟᱱᱟᱢ ᱠᱚ, ᱥᱴᱩᱰᱤᱭᱳ ᱥᱮᱴᱟᱯ, ᱱᱟᱣᱟ ᱥᱴᱩᱰᱤᱭᱳ ᱥᱮᱴᱟᱯ ᱱᱚᱰᱮ ᱦᱟᱸᱜ ᱵᱮᱱᱟᱣ ᱦᱩᱭᱩᱜ ᱠᱟᱱᱟ᱾ ᱤᱭᱩᱴᱩᱵᱽ, ᱠᱷᱟᱹᱞᱤ YT studio ᱵᱟᱠᱷᱨᱟ, ᱱᱚᱣᱟ ᱫᱚ ᱚᱱᱞᱤ ᱯᱷᱚᱨ ᱤᱭᱩᱴᱩᱵᱽ ᱵᱟᱠᱷᱨᱟ ᱜᱮ ᱦᱟᱸᱜ ᱱᱚᱰᱮ ᱥᱴᱩᱰᱤᱭᱳ ᱫᱚ ᱦᱟᱸᱜ ᱵᱮᱱᱟᱣ ᱦᱩᱭᱩᱜ ᱠᱟᱱᱟ᱾ ᱴᱷᱤᱠ ᱜᱮᱭᱟ ᱛᱚᱵᱮ ᱥᱟᱱᱟᱢ ᱠᱚ, ᱱᱚᱛᱮ ᱵᱟᱹᱧ ᱧᱮᱞ ᱦᱚᱪᱚ ᱠᱟᱜ ᱯᱮ ᱛᱟᱵᱚᱱᱟ, ᱪᱮᱛᱟᱱ ᱠᱷᱚᱱ ᱰᱨᱳᱱ ᱥᱚᱴ ᱫᱚᱧ ᱧᱮᱞ ᱦᱚᱪᱚ ᱠᱟᱜ ᱯᱮ ᱛᱟᱵᱚᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚᱭ ᱱᱚᱰᱮ ᱟᱠᱟᱜ ᱢᱮᱥᱮ, ᱪᱮᱛᱟᱱ ᱨᱮ ᱟᱠᱟᱜ ᱢᱮ᱾ ᱱᱚᱰᱮ ᱫᱚ ᱦᱟᱸᱜ ᱠᱟᱹᱴᱤᱡ ᱫᱤᱱ ᱦᱤᱞᱳᱜ ᱠᱟᱹᱴᱤᱡ ᱛᱟᱞᱟᱝ ᱵᱚᱰᱤ ᱠᱚ ᱵᱮᱱᱟᱣ ᱦᱩᱭᱩᱜᱼᱟ, ᱟᱸᱠᱟᱣ ᱵᱟᱲᱟ ᱦᱩᱭᱩᱜᱼᱟ᱾ ᱜᱚ ᱵᱟᱵᱟ, ᱟᱞᱚ, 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 ᱜᱚᱦᱚᱲ ᱧᱩᱨ ᱜᱚᱫ ᱠᱟᱜ ᱢᱟ ᱦᱟᱯᱮ, ᱟᱹᱣᱨᱤ ᱠᱮᱴᱮᱡᱚᱜᱼᱟ, ᱟᱹᱣᱨᱤ ᱠᱮᱴᱮᱡᱚᱜᱼᱟ᱾ ᱟᱠᱟ ᱮᱢ ᱞᱟᱹᱭ ᱠᱟᱱᱟ᱾ ᱟᱠᱟ ᱢᱟᱧ ᱞᱟᱹᱭ ᱠᱟᱱᱟ, ᱱᱚᱜᱼᱚ ᱱᱚᱣᱟ ᱡᱷᱩᱨᱠᱟᱹ ᱠᱚ ᱯᱟᱝ ᱯᱟᱝ ᱜᱮᱭᱟ, ᱯᱷᱟᱸᱠᱟ ᱜᱮᱭᱟ᱾ ᱜᱟᱢᱞᱟ, ᱜᱟᱢᱞᱟ, ᱜᱟᱢᱞᱟ ᱞᱟᱛᱟᱨ ᱨᱮ᱾ ᱩᱱᱠᱤᱱ ᱵᱮᱥ ᱜᱟᱢᱞᱟ ᱠᱟᱱᱟ᱾ ᱪᱚᱞᱚ, ᱪᱚᱞᱚ ᱵᱚᱱ᱾ ᱱᱚᱜᱼᱚᱭ ᱱᱚᱣᱟ ᱢᱤᱫᱴᱮᱱ ᱥᱟᱵ ᱛᱚᱨᱟ ᱠᱟᱜ ᱵᱤᱱ, ᱱᱚᱜᱼᱚ ᱱᱚᱣᱟ ᱠᱚᱲᱟ᱾ ᱵᱟᱹᱞᱤ ᱠᱚᱦᱚᱸ ᱪᱮᱛᱟᱱ ᱨᱮᱜᱮ ᱢᱮᱱᱟᱜᱼᱟ᱾ ᱴᱷᱤᱠ ᱜᱮᱭᱟ ᱛᱚᱵᱮ ᱥᱟᱱᱟᱢ ᱠᱚ᱾ ᱨᱟᱹᱯᱩᱫ ᱟᱠᱟᱱᱟ? ᱦᱮᱸ, ᱦᱮᱸ᱾ ᱚᱱᱟ ᱫᱚ ᱢᱟᱫ ᱨᱮ, ᱚᱱᱟ ᱢᱟᱫ ᱵᱟᱝ? ᱟᱪᱪᱷᱟ, ᱟᱪᱪᱷᱟ, ᱧᱩᱨᱩᱜᱼᱟ᱾ ᱱᱚᱜᱼᱚᱭ ᱱᱚᱛᱮ ᱨᱮ ᱢᱤᱫᱴᱟᱝ ᱜᱟᱢᱞᱟ᱾ ᱚᱸᱰᱮ ᱧᱩᱨᱟᱜᱼᱟ ᱟᱨᱦᱚᱸ ᱞᱟᱸᱫᱟᱦᱟᱜ ᱠᱟᱱᱟ᱾ ᱪᱚᱞᱚ, ᱪᱚᱞᱚ᱾ ᱢᱤᱥᱛᱨᱤ ᱠᱚ ᱠᱟᱹᱢᱤ ᱠᱮᱜᱼᱟ, ᱠᱷᱟᱹᱞᱤ ᱜᱟᱢᱞᱟ ᱠᱚᱠᱚ ᱯᱚᱥᱟᱜ ᱪᱟᱵᱟ ᱠᱮᱫ ᱛᱟᱞᱮᱭᱟ᱾ ᱵᱮᱥ ᱵᱮᱥ ᱜᱟᱢᱞᱟ ᱠᱚ, ᱵᱟᱹᱞᱴᱤ ᱠᱚ, ᱵᱮᱥ ᱵᱟᱹᱞᱴᱤ, ᱚᱱᱟ ᱦᱚᱸᱠᱚ ᱯᱚᱥᱟᱜ ᱠᱮᱫ ᱛᱟᱞᱮᱭᱟ᱾ ᱟᱫᱚ ᱟᱹᱣᱦᱟᱹ ᱠᱚ ᱪᱟᱯᱟᱫ ᱜᱤᱰᱤᱭᱟ, ᱱᱚᱝᱠᱟ ᱫᱟᱜ ᱠᱚ ᱨᱟᱠᱟᱵᱟᱠᱚ, ᱢᱟᱫ ᱠᱚᱠᱚ ᱧᱩᱨᱟᱜᱼᱟ, ᱯᱟᱴᱟ ᱠᱚᱠᱚ ᱧᱩᱨᱟᱜᱼᱟ, ᱟᱹᱣᱦᱟᱹ ᱜᱮᱠᱚ ᱫᱚᱦᱚ ᱜᱤᱰᱤ ᱠᱟᱜᱼᱟ᱾ ᱚᱱᱟ ᱠᱷᱟᱹᱛᱤᱨ ᱨᱟᱹᱯᱩᱫᱚᱜᱼᱟ᱾ ᱟᱫᱚ ᱪᱮᱫ ᱮᱢ ᱪᱤᱠᱟᱹᱭᱟ? ᱴᱷᱤᱠ ᱜᱮᱭᱟ ᱛᱚᱵᱮ᱾ ᱠᱟᱹᱢᱤ ᱢᱟ ᱟᱯᱱᱟᱨ ᱜᱮᱢ ᱵᱷᱮᱡᱟ ᱠᱟᱜ ᱠᱟᱱ᱾ ᱛᱚ ᱢᱚᱴᱟᱢᱩᱴᱤ ᱚᱰᱚᱠ ᱦᱮᱡ ᱦᱩᱭᱱᱟ ᱱᱤᱛᱚᱜ ᱫᱚ᱾ ᱴᱷᱤᱠ ᱜᱮᱭᱟ ᱛᱚᱵᱮ ᱥᱟᱱᱟᱢ ᱠᱚ, ᱟᱨ ᱱᱩᱠᱩ ᱯᱮ ᱧᱮᱞ ᱫᱟᱲᱮᱭᱟᱠᱚ ᱠᱟᱱᱟ, ᱨᱚᱠᱚᱡ, ᱨᱚᱠᱚᱡ ᱦᱟᱸᱜ ᱛᱮᱦᱮᱧ ᱫᱚ ᱟᱢᱲᱟ ᱥᱟᱞᱟᱜ ᱨᱟᱥᱮ ᱦᱩᱭᱩᱜᱼᱟ᱾ ᱱᱩᱠᱩ ᱯᱮ ᱧᱮᱞ ᱫᱟᱲᱮᱭᱟᱠᱚ ᱠᱟᱱ ᱛᱟᱵᱚᱱᱟ ᱨᱚᱠᱚᱡ᱾ ᱤᱧ ᱚᱣᱟᱨ ᱟᱹᱜᱩ ᱟᱠᱟᱫ ᱠᱚᱣᱟ, ᱤᱧ᱾ ᱟᱢ? ᱟᱢᱮᱢ ᱚᱣᱟᱨ ᱟᱹᱜᱩ ᱠᱮᱫ ᱠᱚᱣᱟ, ᱡᱟᱦᱟᱸᱭ ᱡᱚᱢ ᱢᱟ ᱦᱟᱸᱜ ᱡᱚᱛᱚ ᱦᱚᱲ ᱜᱮᱵᱚᱱ ᱡᱚᱢ ᱠᱚᱣᱟ᱾ ᱡᱩᱫᱤ ᱵᱟᱹᱧ ᱮᱢᱟ ᱯᱮᱭᱟ᱾ ᱛᱮᱦᱮᱧ ᱫᱚ ᱟᱢᱲᱟ ᱥᱟᱞᱟᱜ ᱠᱟᱹᱴᱤᱡ ᱨᱟᱥᱮ ᱦᱩᱭᱩᱜᱼᱟ᱾ ᱛᱤᱭᱳᱜ ᱫᱚ ᱟᱢᱮᱢ ᱛᱤᱭᱳᱜᱟ᱾ ᱣᱟᱦ, ᱟᱹᱰᱤ ᱪᱚᱨᱚᱠ ᱦᱟᱸᱜ ᱵᱩᱡᱷᱟᱹᱜᱼᱟ᱾ ᱟᱢᱲᱟ ᱵᱟ? ᱟᱢᱲᱟ ᱫᱚ ᱚᱠᱟᱨᱮ ᱧᱟᱢᱚᱜ ᱛᱮ? ᱟᱢᱲᱟ ᱫᱚ ᱫᱟᱨᱮ ᱨᱮ ᱧᱟᱢᱚᱜᱼᱟ᱾ ᱫᱟᱨᱮ ᱨᱮ ᱵᱟ? ᱠᱟᱹᱴᱤᱡ ᱛᱟᱞᱟᱝ ᱟᱹᱜᱩ ᱜᱚᱫ ᱠᱟᱜ ᱛᱟᱞᱟᱝ ᱢᱮᱥᱮ᱾ ᱤᱧ ᱫᱚ ᱵᱟᱹᱧ ᱟᱹᱜᱩᱭᱟ᱾ ᱛᱟᱨᱯᱚᱨᱮ ᱠᱟᱹᱴᱤᱡ ᱩᱛᱩ ᱜᱚᱫ ᱠᱟᱜ ᱢᱮ᱾ ᱤᱱᱟᱹ ᱯᱚᱨᱮ, ᱤᱱᱟᱹ ᱠᱷᱟᱡ ᱫᱚ ᱟᱹᱰᱤ ᱵᱷᱟᱹᱜᱤ ᱵᱩᱡᱷᱟᱹᱜᱼᱟ᱾ ᱦᱮᱸ? ᱦᱟᱹᱱᱤ ᱚᱠᱟᱨᱮ ᱫᱚᱦᱚ ᱠᱮᱜᱼᱟᱭ? ᱚᱠᱚᱭ ᱵᱤᱴᱤ? ᱡᱟᱦᱟᱸ ᱨᱮᱜᱮ ᱫᱚᱦᱚ ᱠᱟᱛᱮ, ᱵᱤᱴᱤ ᱵᱚᱱ ᱧᱮᱞ ᱫᱟᱲᱮᱭᱟᱜ ᱠᱟᱱᱟ ᱚᱠᱟᱨᱮ ᱫᱚᱦᱚ ᱠᱟᱜᱼᱟᱭ, ᱚᱠᱟᱨᱮ ᱢᱳᱵᱟᱭᱤᱞ ᱫᱚᱦᱚ ᱠᱟᱛᱮ ᱮ ᱧᱮᱞᱮᱜᱼᱟᱭ᱾ ᱧᱮᱞᱮᱫ ᱛᱟᱵᱚᱱ᱾ ᱦᱟᱹᱱᱤ᱾ ᱦᱮᱸ, ᱦᱮᱸ᱾ ᱦᱮᱸ, ᱯᱩᱛᱩ ᱠᱮᱜᱼᱟᱭ᱾ ᱤᱥᱤ᱾ ᱟᱢ ᱫᱚ ᱢᱳᱵᱟᱭᱤᱞ ᱠᱚᱨᱮᱢ ᱨᱟᱜᱟᱜ ᱠᱟᱱᱟ᱾ ᱪᱮᱫ ᱮᱢ ᱞᱟᱹᱭᱟ, ᱵᱤᱴᱤ ᱦᱟᱱᱮ ᱚᱛ ᱨᱮ ᱫᱚᱦᱚ ᱠᱮᱜᱼᱟᱭ, ᱟᱨᱦᱚᱸ ᱚᱱᱟ ᱪᱮᱛᱟᱱ ᱨᱮ ᱯᱩᱛᱩᱣᱟᱜᱼᱟᱭ᱾ ᱢᱟᱱᱮ ᱵᱤᱴᱤᱭᱟᱜ ᱠᱟᱹᱢᱤ ᱧᱮᱞᱛᱮ ᱦᱟᱦᱟᱲᱟ ᱜᱮᱢ ᱵᱩᱡᱷᱟᱹᱣᱟ᱾ ᱢᱳᱵᱟᱭᱤᱞ ᱪᱮᱛᱟᱱ ᱠᱚᱨᱮ ᱫᱟᱜᱟᱜᱼᱟᱭ᱾ ᱵᱤᱴᱤ, ᱵᱤᱴᱤ ᱦᱚᱲ ᱠᱟᱱᱟᱭ, ᱦᱩᱰᱤᱧ ᱜᱤᱫᱽᱨᱟᱹ, ᱵᱟᱭ ᱵᱟᱲᱟᱭᱟ, ᱵᱚᱠᱟ ᱜᱤᱫᱽᱨᱟᱹ᱾ ᱵᱚᱠᱟ ᱜᱤᱫᱽᱨᱟᱹ, ᱮᱠᱫᱚᱢ ᱵᱚᱠᱟᱢ ᱫᱳᱥᱮ ᱠᱟᱱᱟ᱾ ᱴᱷᱤᱠ ᱜᱮᱭᱟ ᱛᱚᱵᱮ ᱥᱟᱱᱟᱢ ᱠᱚ, ᱧᱮᱞ ᱠᱮᱫ ᱛᱟᱵᱚᱱᱟᱯᱮ ᱥᱟᱱᱟᱢ ᱞᱮᱠᱟᱱᱟᱜ, ᱟᱨ ᱱᱟᱣᱟ ᱥᱴᱩᱰᱤᱭᱳ ᱥᱮᱴᱟᱯ ᱤᱧ ᱧᱮᱞ ᱦᱚᱪᱚ ᱠᱮᱫ ᱯᱮ ᱛᱟᱵᱚᱱᱟ᱾ ᱛᱚ ᱴᱷᱤᱠ ᱜᱮᱭᱟ, ᱚᱱᱟ ᱠᱚ ᱠᱚᱢᱯᱞᱤᱴ ᱵᱟᱲᱟ ᱞᱮᱱ ᱜᱮ ᱦᱟᱸᱜ ᱠᱟᱹᱢᱤ ᱡᱳᱨᱥᱳᱨ ᱪᱟᱹᱞᱩᱜᱼᱟ᱾ ᱚᱱᱟ ᱠᱷᱟᱹᱛᱤᱨ ᱠᱟᱹᱢᱤ ᱠᱚ ᱠᱟᱹᱴᱤᱡ ᱰᱷᱤᱞᱟᱹ ᱧᱚᱜ ᱟᱠᱟᱱᱟ, ᱠᱟᱹᱴᱤᱡ ᱥᱞᱳ ᱢᱳᱥᱚᱱ ᱛᱮ ᱪᱟᱞᱟᱜ ᱠᱟᱱᱟ᱾ ᱟᱨ ᱥᱟᱱᱟᱢ ᱠᱚᱜᱮ ᱵᱚᱱ ᱴᱷᱤᱠᱟᱹ ᱫᱟᱲᱮᱭᱟᱜ ᱠᱟᱱᱟ, ᱚᱱᱠᱟ ᱵᱷᱤᱰᱤᱭᱳ ᱢᱟᱲᱟᱝ ᱞᱮᱠᱟ ᱵᱟᱹᱧ ᱟᱲᱟᱜ ᱫᱟᱲᱮᱭᱟᱜ ᱠᱟᱱᱟ᱾ ᱠᱟᱨᱚᱱ ᱫᱚ ᱱᱚᱜᱼᱚ ᱱᱚᱝᱠᱟ, ᱵᱮᱱᱟᱣ ᱪᱟᱹᱞᱩ ᱟᱠᱟᱱᱟ ᱥᱴᱩᱰᱤᱭᱳ ᱥᱮᱴᱟᱯ, ᱚᱱᱟ ᱠᱷᱟᱹᱛᱤᱨ ᱠᱟᱹᱴᱤᱡ ᱛᱮᱞᱟᱝ ᱥᱞᱳ ᱟᱠᱟᱱᱟ ᱠᱟᱹᱢᱤ᱾ ᱚᱱᱟ ᱢᱤᱫ ᱫᱷᱟᱣ ᱠᱚᱢᱯᱞᱤᱴ ᱮᱱ ᱯᱚᱨᱮ ᱦᱟᱸᱜ ᱠᱟᱹᱢᱤ ᱡᱳᱨᱥᱳᱨ ᱨᱮ ᱪᱟᱞᱟᱜᱼᱟ᱾ ᱟᱨ ᱟᱹᱰᱤ ᱞᱚᱜᱚᱱ ᱫᱷᱟᱨᱟ ᱦᱟᱸᱜ 300, ᱢᱟᱱᱮ 300K ᱠᱚ ᱥᱮᱴᱮᱨᱮᱜᱼᱟ, 3 ᱞᱟᱠᱷ ᱥᱟᱵᱥᱠᱨᱟᱭᱵᱟᱨ ᱠᱚ ᱥᱮᱴᱮᱨᱚᱜᱼᱟ᱾ ᱚᱱᱟ ᱠᱷᱟᱹᱛᱤᱨ ᱡᱟᱦᱟᱸ ᱛᱤᱱᱟᱹᱜ ᱜᱮ ᱦᱟᱸᱜ ᱤᱭᱩᱴᱩᱵᱽ ᱯᱷᱮᱢᱤᱞᱤ ᱤᱧ ᱨᱮᱱ ᱢᱮᱱᱟᱜ ᱯᱮ ᱛᱟᱵᱚᱱᱟ, ᱛᱚ ᱟᱹᱰᱤ ᱟᱹᱰᱤ ᱥᱟᱨᱦᱟᱣ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱱᱚᱣᱟ ᱫᱚ ᱦᱟᱸᱜ ᱦᱩᱭ ᱜᱚᱫᱚᱜᱼᱟ ᱤᱱᱟᱹ 5 ᱥᱮᱨᱢᱟ, 6 ᱥᱮᱨᱢᱟ ᱜᱟᱱ ᱦᱩᱭᱮᱱ ᱜᱮᱭᱟ ᱦᱟᱸᱜ᱾ ᱛᱚ ᱯᱷᱟᱭᱱᱟᱞ ᱦᱟᱸᱜ 300K ᱠᱚ ᱥᱮᱴᱮᱨᱮᱜᱼᱟ, ᱚᱱᱟ ᱠᱷᱟᱹᱛᱤᱨ ᱟᱰᱵᱷᱟᱱᱥ ᱱᱚᱣᱟ ᱫᱚ ᱦᱟᱸᱜ ᱤᱧ ᱞᱟᱹᱭ ᱟᱯᱮ ᱠᱟᱱ ᱛᱟᱵᱚᱱᱟ, ᱥᱟᱨᱦᱟᱣ ᱤᱧ ᱪᱟᱞ ᱟᱯᱮ ᱠᱟᱱ ᱛᱟᱵᱚᱱᱟ᱾ ᱟᱫᱚ 300K ᱥᱮᱴᱮᱨ ᱛᱟᱭᱚᱢ ᱦᱟᱸᱜ ᱫᱩᱥᱨᱟᱹ ᱛᱮ ᱚᱱᱟ ᱥᱯᱮᱥᱟᱞ ᱵᱷᱤᱰᱤᱭᱳ ᱟᱨᱦᱚᱸ ᱵᱮᱱᱟᱣ ᱦᱩᱭᱩᱜᱼᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ, ᱚᱠᱟ ᱥᱮᱱ ᱧᱩᱛ ᱜᱤᱧ ᱧᱮᱞ ᱠᱮᱫ ᱫᱚ᱾ ᱟᱪᱪᱷᱟ, ᱱᱚᱛᱮ ᱠᱷᱚᱱ ᱴᱷᱤᱠ ᱧᱮᱞᱚᱜ ᱠᱟᱱᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾